ᱟᱨ ᱱᱩᱠᱩ ᱟᱞᱮ ᱨᱮᱱ ᱠᱞᱟᱥ ᱯᱷᱨᱮᱱᱰ, ᱱᱩᱠᱩ ᱯᱮ ᱧᱮᱞ ᱫᱟᱲᱮᱭᱟᱜ ᱠᱟᱱᱟ, ᱵᱮᱦᱩᱞᱟ, ᱱᱩᱭ ᱵᱤᱥᱣᱚᱱᱟᱛᱷ᱾ ᱱᱚᱣᱟ? ᱮᱠᱫᱚᱢ ᱵᱟᱝ ᱫᱷᱟᱭᱚᱜ ᱠᱟᱱᱟ᱾ ᱵᱷᱩᱴ ᱵᱷᱩᱴᱩᱜ ᱠᱟᱱᱟ᱾ ᱵᱷᱩᱴ ᱵᱷᱩᱴᱩᱜ ᱠᱟᱱᱟ᱾ ᱦᱚᱸ, ᱱᱤᱛᱚᱜ ᱫᱷᱟᱹᱨᱤᱡ ᱛᱮ ᱯᱮᱭᱟ ᱯᱩᱱᱭᱟᱹ ᱞᱤᱧ ᱫᱷᱟᱭ ᱠᱮᱫᱟ ᱱᱚᱰᱮ ᱠᱷᱚᱱᱟᱜ ᱚᱰᱚᱠ ᱠᱟᱛᱮ᱾ ᱱᱚᱰᱮ ᱠᱷᱚᱱ ᱚᱰᱚᱠ ᱠᱟᱛᱮ᱾ ᱵᱷᱩᱴ ᱵᱷᱩᱴᱩᱜ ᱠᱟᱱᱟ ᱱᱤᱛᱚᱜ ᱫᱷᱟᱹᱨᱤᱡ ᱛᱮ᱾ ᱛᱚ ᱡᱚᱦᱟᱨ ᱜᱮ, ᱥᱟᱹᱜᱩᱱ ᱫᱟᱨᱟᱢ ᱫᱟᱫᱟ ᱢᱟᱱᱰᱤ ᱤᱭᱩᱴᱩᱵᱽ ᱪᱮᱱᱮᱞ ᱨᱮ᱾ ᱟᱨ ᱛᱮᱦᱮᱧ ᱯᱮ ᱧᱮᱞ ᱫᱟᱲᱮᱭᱟᱜ ᱠᱟᱱᱟ, ᱱᱚᱜᱼᱚᱭ ᱰᱨᱮᱥ ᱠᱚ ᱡᱟᱦᱟᱸ ᱯᱩᱨᱟᱹ ᱮᱠᱟᱞ ᱩᱰᱩᱠ ᱠᱟᱛᱮ ᱪᱟᱞᱟᱜ ᱠᱟᱱᱟ, ᱠᱟᱛᱮ ᱫᱚ ᱵᱟᱝ ᱵᱟᱲᱟᱭ ᱛᱟᱵᱚᱱᱟ ᱠᱚᱞᱮᱡᱽ ᱪᱟᱞᱟᱜ ᱠᱟᱱᱟ᱾ ᱟᱨ ᱧᱮᱞ ᱛᱟᱵᱚᱱᱟ ᱦᱚᱨ ᱦᱚᱨ ᱛᱮ ᱠᱚᱞᱮᱡᱽ ᱪᱟᱞᱟᱣ ᱦᱩᱭᱩᱜ ᱠᱟᱱᱟ, ᱛᱤᱱᱟᱹᱜ ᱰᱮᱨᱤᱜ ᱠᱟᱱᱟ ᱦᱟᱸᱜ᱾ ᱛᱚ ᱟᱨ ᱠᱚᱞᱮᱡᱽ ᱨᱮ ᱛᱟᱦᱮᱸ ᱮᱠᱡᱟᱢ ᱦᱩᱭᱩᱜ ᱠᱟᱱᱟ, ᱡᱤᱵᱽ ᱵᱮᱯᱟᱨ ᱨᱮᱭᱟᱜ ᱤᱱᱴᱟᱨᱱᱟᱞ ᱦᱩᱭᱩᱜ ᱠᱟᱱᱟ, ᱛᱚ ᱚᱱᱟ ᱛᱮᱜᱮ ᱪᱟᱞᱟᱜ ᱦᱩᱭᱩᱜ ᱠᱟᱱᱟ ᱠᱚᱞᱮᱡᱽ ᱥᱮᱱ᱾ ᱟᱹᱰᱤ ᱫᱤᱱ ᱯᱚᱨᱮ ᱠᱚᱞᱮᱡᱽ ᱤᱧ ᱪᱟᱞᱟᱜ ᱠᱟᱱᱟ, 2023 ᱨᱮ ᱛᱮᱦᱮᱧ ᱜᱮ ᱯᱚᱭᱞᱟ ᱫᱤᱱ, ᱢᱟᱱᱮ ᱯᱨᱚᱛᱷᱚᱢ ᱫᱤᱱ ᱦᱟᱸᱜ᱾ ᱛᱚ ᱚᱱᱟ ᱛᱮᱜᱮ ᱧᱮᱞ ᱛᱟᱵᱚᱱ ᱯᱮ ᱥᱟᱭᱠᱮᱞ ᱛᱮᱜᱮ᱾ ᱟᱨ ᱵᱟᱥ ᱥᱴᱮᱱᱰ ᱦᱟᱸᱜ ᱤᱧ ᱛᱤᱨᱮ ᱢᱤᱞᱟᱹᱣ᱾ ᱛᱚ ᱦᱟᱸᱰᱮ ᱰᱟᱭᱨᱮᱠᱴ ᱵᱟᱥ ᱥᱴᱮᱱᱰ ᱦᱮᱸ, ᱴᱷᱤᱠ ᱜᱮᱭᱟ᱾ ᱱᱤᱛᱚᱜ ᱫᱚᱠᱟᱱ ᱨᱮ ᱢᱮᱱᱟᱹᱧᱟ, ᱫᱟᱫᱟ ᱦᱟᱜ ᱫᱚᱠᱟᱱ ᱨᱮ ᱢᱮᱱᱟᱹᱧᱟ, ᱫᱩᱲᱩᱵ ᱟᱠᱟᱱᱟᱹᱧ᱾ ᱤᱧ ᱱᱚᱰᱮ ᱜᱮ ᱨᱮᱥᱴᱟ, ᱱᱚᱰᱮ ᱠᱷᱚᱱᱟᱜ ᱠᱚᱞᱮᱡᱽ ᱤᱧ ᱪᱟᱞᱟᱜᱼᱟ᱾ ᱛᱚ ᱠᱚᱞᱮᱡᱽ ᱫᱚ ᱢᱟᱱᱮ ᱥᱮᱴᱮᱨ ᱨᱮ ᱥᱮᱴᱮᱨ ᱦᱩᱭ ᱠᱟᱱᱟ᱾ ᱱᱚᱰᱮ ᱠᱷᱚᱱᱟᱜ 200 ᱢᱤᱴᱟᱨ ᱦᱩᱭᱩᱜᱼᱟ, ᱚᱱᱟᱛᱮ ᱠᱟᱹᱡ ᱫᱩᱲᱩᱵ ᱵᱟᱲᱟ ᱟᱠᱟᱱᱟ ᱟᱨ ᱪᱟᱞᱟᱜ ᱦᱩᱭᱩᱜ ᱠᱟᱱᱟ᱾ ᱟᱹᱰᱤ ᱫᱤᱱ ᱠᱷᱚᱱ ᱫᱟᱫᱟ ᱥᱟᱶ ᱵᱟᱝ ᱧᱟᱯᱟᱢ ᱦᱩᱭ ᱠᱟᱱᱟ ᱥᱮ, ᱟᱫᱚ ᱚᱱᱟᱛᱮ ᱦᱮᱡ ᱦᱩᱭ ᱠᱟᱱᱟ ᱟᱨ ᱜᱷᱟᱴᱥᱤᱞᱟᱹ ᱠᱷᱚᱱ ᱟᱨ ᱚᱸᱰᱮ ᱧᱟᱯᱟᱢ ᱵᱟᱲᱟ ᱠᱟᱛᱮ ᱪᱟᱞᱟᱜ ᱦᱩᱭᱩᱜ ᱠᱟᱱᱟ᱾ ᱟᱨ ᱚᱱᱟ ᱥᱟᱭᱵᱟᱨ ᱠᱮᱯᱷᱮ ᱠᱟᱱᱟ, ᱟᱨ ᱡᱟᱦᱟᱸ ᱨᱮ ᱱᱚᱰᱮ ᱢᱟᱲᱟᱝ ᱛᱮ ᱤᱧ ᱦᱚᱧ ᱠᱟᱹᱢᱤ ᱵᱟᱲᱟᱭᱮᱫ ᱛᱟᱦᱮᱱ ᱜᱮᱭᱟ᱾ ᱟᱨ ᱱᱚᱰᱮ ᱧᱮᱞ ᱯᱮ ᱫᱟᱫᱟ ᱱᱟᱜ ᱡᱟᱦᱟᱸᱭ ᱫᱩᱲᱩᱵ ᱟᱠᱟᱱᱟᱭ, ᱱᱚᱰᱮ ᱱᱟᱜ ᱳᱱᱟᱨ ᱠᱟᱱᱟᱭ᱾ ᱟᱨ ᱱᱚᱝᱠᱟ ᱥᱮᱴᱟᱯ ᱠᱚ ᱢᱮᱱᱟᱜᱼᱟ, ᱦᱮᱸ ᱥᱮ᱾ ᱡᱟᱦᱟᱸᱭ ᱠᱚ ᱡᱩᱫᱤ ᱟᱯᱮ ᱱᱚᱰᱮ ᱜᱷᱟᱴᱥᱤᱞᱟᱹ ᱯᱮ ᱦᱤᱡᱩᱜ ᱠᱷᱟᱱ, ᱱᱚᱰᱮ ᱢᱤᱫ ᱫᱷᱟᱣ ᱵᱚᱞᱚ ᱛᱚᱨᱟᱜ ᱯᱮ ᱟᱨ ᱧᱮᱞ ᱛᱟᱭ ᱯᱮ ᱥᱮᱴᱟᱯ ᱠᱚ᱾ ᱟᱨ ᱱᱚᱜᱼᱚᱭ ᱛᱟᱨᱟᱱ ᱟᱞᱮ ᱨᱮᱱ ᱠᱚᱲᱟ ᱠᱚ ᱱᱩᱠᱩ᱾ ᱴᱷᱤᱠ ᱜᱮᱭᱟ᱾ ᱟᱨ ᱟᱞᱮ ᱛᱤᱸᱜᱩ ᱵᱟᱲᱟ ᱟᱠᱟᱱᱟᱞᱮ ᱠᱚᱲᱟ ᱠᱚ, ᱟᱨ ᱱᱤᱛᱚᱜ ᱠᱚᱞᱮᱡᱽ ᱟᱯᱮ ᱛᱤᱨᱮ ᱟᱞᱮ ᱮᱠᱡᱟᱢ ᱦᱩᱭᱩᱜ ᱛᱟᱞᱮᱭᱟ ᱱᱟᱦᱟᱜ, ᱯᱚᱨᱮᱛᱮ ᱮᱠᱡᱟᱢ ᱱᱟᱦᱟᱜ ᱧᱮᱞ ᱛᱟᱵᱚᱱ ᱯᱮ ᱟᱨ ᱮᱠᱡᱟᱢ ᱡᱚᱠᱷᱚᱱ ᱦᱟᱸᱜ᱾ ᱛᱚ ᱴᱷᱤᱠ ᱜᱮᱭᱟ᱾ ᱟᱨ ᱱᱤᱛᱚᱜ ᱟᱞᱮ ᱵᱟᱝ ᱧᱮᱞ ᱦᱮᱸ, ᱠᱚᱢᱮᱱᱴ ᱫᱚ ᱡᱚᱛᱚ ᱜᱟᱱᱚᱜ ᱜᱮᱭᱟ ᱦᱟᱸᱜ᱾ ᱟᱨ ᱴᱨᱟᱯᱷᱤᱠ ᱡᱟᱢ ᱞᱟᱜᱟᱣ ᱮᱱᱟ᱾ ᱮ, ᱠᱚᱭᱚᱜ ᱯᱮ ᱱᱚᱛᱮ᱾ ᱮᱠᱡᱟᱢ ᱪᱮᱫ ᱞᱮᱠᱟ ᱯᱮ ᱚᱞ ᱠᱮᱜᱼᱟ? ᱟᱞᱮ ᱠᱚᱞᱮᱡᱽ ᱜᱤᱫᱽᱨᱟᱹ ᱠᱚ ᱟᱨ ᱠᱚᱞᱮᱡᱽ ᱠᱩᱲᱤ ᱠᱚ ᱱᱚᱛᱮ ᱢᱮᱱᱟᱜ ᱠᱚᱣᱟ, ᱧᱮᱞ ᱛᱟᱵᱚᱱ ᱯᱮ᱾ ᱟᱨ ᱱᱚᱛᱮ ᱵᱟᱨᱭᱟ ᱯᱩᱨᱟᱹ ᱠᱤᱱ ᱦᱩᱭᱩᱜ ᱠᱟᱱᱟ᱾ ᱦᱟᱱᱛᱮ ᱡᱮ ᱯᱩᱨᱟᱹ ᱢᱮᱱᱟᱜᱼᱟ, ᱦᱟᱱᱛᱮ ᱦᱚᱸ ᱯᱩᱨᱟᱹ᱾ ᱚᱱᱟ ᱜᱟᱹᱰᱤ ᱚᱠᱚᱭᱟᱜ ᱠᱟᱱᱟ? ᱫᱩ ᱥᱮ ᱤᱧ ᱧᱮᱞ ᱟᱹᱜᱩ᱾ ᱚᱠᱟ? ᱚᱱᱟ ᱱᱚᱢᱵᱚᱨ ᱢᱟᱱᱮ ᱪᱤᱱᱦᱟᱹ ᱪᱤᱱᱦᱟᱹ᱾ ᱟᱨ ᱜᱟᱹᱰᱤ ᱦᱚᱸ ᱯᱩᱨᱟᱹ ᱧᱮᱞ 82 ᱱᱚᱢᱵᱚᱨ᱾ ᱪᱮᱫ ᱞᱮᱠᱟ ᱜᱚᱢᱠᱮ, ᱟᱹᱵᱤᱱ ᱱᱚᱰᱮ ᱦᱮᱡ ᱟᱠᱟᱱᱟ ᱵᱤᱱ, ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱵᱮᱥ ᱞᱤᱧ ᱵᱩᱡᱷᱟᱹᱣᱮᱫᱼᱟ᱾ ᱟᱹᱰᱤ ᱵᱮᱥ ᱵᱩᱡᱷᱟᱹᱣᱮᱫᱼᱟ᱾ ᱴᱷᱤᱠ ᱜᱮᱭᱟ, ᱴᱷᱤᱠ ᱜᱮᱭᱟ᱾ ᱟᱨ ᱟᱵᱚᱣᱟᱜ ᱠᱚᱞᱮᱡᱽ ᱯᱟᱦᱴᱟ ᱥᱮᱫ ᱠᱷᱚᱱᱟᱜ ᱡᱟᱦᱟᱸ ᱛᱤᱱᱟᱹᱜ ᱜᱮ ᱜᱤᱫᱽᱨᱟᱹ ᱠᱚ ᱦᱮᱡ ᱟᱠᱟᱱᱟ, ᱦᱮᱸ ᱥᱮ᱾ ᱟᱨ ᱠᱞᱟᱥ ᱨᱩᱢ ᱨᱮ ᱢᱮᱱᱟᱧᱟ, ᱟᱨ ᱟᱞᱮᱭᱟᱜ ᱠᱞᱟᱥ ᱨᱮ ᱢᱮᱱᱟᱧᱟ᱾ ᱟᱨ ᱯᱩᱨᱟᱹ ᱟᱹᱰᱤ ᱜᱟᱱ ᱱᱚᱢᱵᱚᱨ ᱠᱚ ᱚᱞ ᱛᱟᱞᱮ, ᱟᱹᱰᱤ ᱠᱤᱪᱷᱩ, ᱟᱨ ᱢᱟᱱᱮ ᱡᱟᱦᱟᱸ ᱮᱠᱡᱟᱢ ᱚᱞ ᱠᱮᱫᱟ ᱥᱮ, ᱡᱚᱛᱚ ᱦᱚᱲᱟᱜ ᱵᱟᱭ ᱛᱟᱦᱮᱸ ᱠᱟᱱᱟ᱾ ᱛᱚ ᱴᱷᱤᱠ ᱜᱮᱭᱟ, ᱜᱟᱯᱟ ᱵᱟᱠᱷᱨᱟ ᱯᱩᱨᱟᱹ ᱞᱮ ᱛᱮᱭᱟᱨᱤᱭᱟ ᱠᱞᱟᱥ ᱨᱮ᱾ ᱟᱨ ᱱᱤᱛᱚᱜ ᱫᱚ ᱦᱟᱸᱜ ᱡᱟᱥᱴ ᱪᱟᱞᱟᱜ ᱦᱩᱭᱩᱜᱼᱟ ᱵᱟᱦᱨᱮ ᱠᱷᱚᱱ᱾ ᱟᱨ ᱱᱩᱠᱩ ᱟᱞᱮᱨᱮᱱ ᱠᱞᱟᱥ ᱯᱷᱨᱮᱱᱰ, ᱱᱩᱠᱩ ᱯᱮ ᱧᱮᱞ ᱫᱟᱲᱮᱭᱟᱜ ᱠᱟᱱᱟ, ᱵᱮᱦᱩᱞᱟ, ᱱᱩᱭ ᱵᱤᱥᱥᱚᱱᱟᱛᱷ, ᱟᱨ ᱱᱚᱛᱮ ᱢᱮᱱᱟᱜ ᱠᱚᱣᱟ ᱟᱹᱰᱤ ᱜᱟᱱ᱾ ᱟᱨ ᱥᱟᱶᱛᱮ ᱪᱚᱧᱪᱚᱞᱟ ᱢᱟᱹᱭ ᱛᱟᱠᱚ ᱢᱮᱱᱟᱜ ᱠᱚᱣᱟ, ᱱᱚᱛᱮ ᱠᱟᱹᱞᱩ ᱢᱮᱱᱟᱭᱟ, ᱵᱤᱥᱥᱚᱢᱚᱱᱤ ᱢᱮᱱᱟᱭᱟ, ᱟᱨ ᱱᱚᱛᱮ ᱟᱵᱚ ᱱᱩᱠᱩ ᱠᱚ ᱢᱮᱱᱟᱜ ᱠᱚᱜᱮᱭᱟ᱾ ᱟᱨ ᱠᱤᱪᱷᱩ ᱜᱟᱱ ᱠᱚ ᱫᱩᱲᱩᱵ ᱠᱟᱱᱟ, ᱟᱨ ᱱᱚᱛᱮ ᱟᱨᱚ ᱠᱤᱪᱷᱩ ᱜᱟᱱ ᱟᱹᱰᱤ ᱜᱟᱱ ᱜᱮ ᱢᱮᱱᱟᱜ ᱠᱚᱣᱟ ᱦᱟᱸᱜ, ᱦᱮᱸ ᱥᱮ᱾ ᱛᱚ ᱴᱷᱤᱠ ᱜᱮᱭᱟ, ᱯᱩᱨᱟᱹ ᱱᱤᱛᱚᱜ ᱫᱚ ᱪᱟᱞᱟᱜ ᱦᱩᱭᱩᱜ ᱠᱟᱱᱟ ATM ᱥᱮᱱ, ᱟᱨ ATM ᱥᱮᱱ ᱦᱮᱡ ᱠᱟᱛᱮ ᱰᱟᱭᱨᱮᱠᱴ ᱪᱟᱞᱟᱜ ᱦᱩᱭᱩᱜᱼᱟ ᱵᱟᱥ ᱥᱴᱮᱱᱰ, ᱟᱨ ᱱᱚᱛᱮ ᱵᱟᱥ ᱪᱟᱞᱟᱜᱼᱟ᱾ ᱟᱨ ᱱᱤᱛᱚᱜ ᱫᱚ ᱫᱚᱦᱲᱟ ᱠᱚᱞᱮᱡᱽ ᱠᱷᱚᱱ ᱨᱩᱣᱟᱹᱲ ᱠᱟᱛᱮ ᱱᱤᱛᱚᱜ ᱫᱚᱦᱲᱟ ᱦᱟᱴ ᱥᱮᱱ ᱪᱟᱞᱟᱜ ᱦᱩᱭᱩᱜ ᱠᱟᱱᱟ᱾ ᱢᱟᱱᱮ ᱢᱤᱫ ᱦᱚᱲ ᱪᱟᱞᱟᱜ ᱦᱩᱭᱩᱜᱼᱟ ᱟᱨ ᱨᱟᱱ ᱦᱟᱛᱟᱣ ᱦᱩᱭᱩᱜᱼᱟ᱾ ᱢᱮᱫ ᱟᱹᱰᱤ ᱮᱴᱟᱜ ᱫᱷᱟᱨᱟ ᱵᱩᱡᱷᱟᱹᱣ, ᱢᱟᱱᱮ ᱵᱮᱡᱟᱨᱚᱜ ᱠᱟᱱᱟ, ᱛᱚ ᱚᱱᱟ ᱨᱟᱱ ᱦᱟᱛᱟᱣ ᱪᱟᱞᱟᱜ ᱠᱟᱱᱟ᱾ ᱟᱨ ᱦᱟᱴ ᱛᱤᱱᱟᱹᱜ ᱠᱚ ᱦᱩᱭᱩᱜᱼᱟ, ᱚᱱᱟ ᱧᱮᱞ ᱛᱟᱨᱟᱭ ᱦᱩᱭᱩᱜᱼᱟ᱾ ᱵᱷᱤᱰᱤᱭᱳ ᱥᱟᱡᱟᱣ ᱥᱟᱡᱟᱣ ᱚᱱᱟ ᱧᱮᱞ ᱦᱩᱭᱩᱜᱼᱟ᱾ ᱛᱚ ᱴᱷᱤᱠ ᱜᱮᱭᱟ, ᱟᱨ ᱢᱟ ᱤᱧ ᱪᱟᱞᱟᱜ ᱠᱟᱱᱟ ᱦᱟᱸᱜ ᱦᱟᱴ ᱥᱮᱱ, ᱥᱟᱠᱨᱟᱛ ᱦᱟᱴ ᱦᱩᱭᱩᱜ ᱠᱟᱱᱟ ᱪᱟᱹᱨᱵᱟᱪᱟ ᱨᱮ᱾ ᱦᱟᱴ, ᱦᱟᱴ ᱠᱚᱨᱮᱧ ᱵᱚᱞᱚ ᱞᱮᱱᱟ, ᱨᱟᱱ ᱢᱟᱱᱮ ᱦᱟᱛᱟᱣ ᱦᱩᱭᱱᱟ, ᱟᱨ ᱨᱟᱱ ᱠᱚ ᱦᱟᱛᱟᱣ ᱠᱟᱛᱮ, ᱛᱚ ᱰᱟᱭᱨᱮᱠᱴ ᱦᱟᱸᱜ ᱱᱤᱛᱚᱜ ᱦᱟᱴ ᱥᱮᱫ ᱜᱮ ᱵᱚᱞᱚ ᱦᱩᱭᱩᱜᱼᱟ, ᱟᱨ ᱪᱮᱫ ᱠᱚ ᱚᱱᱟ ᱠᱚ ᱧᱮᱞ ᱦᱩᱭᱩᱜᱼᱟ, ᱟᱨ ᱚᱸᱰᱮ ᱧᱮᱞ ᱠᱟᱛᱮ ᱦᱟᱸᱜ ᱨᱩᱣᱟᱹᱲ ᱦᱩᱭᱩᱜᱼᱟ᱾ ᱱᱤᱛᱚᱜ ᱫᱚ ᱟᱞᱮ ᱵᱷᱮᱡᱟ᱾ ᱧᱮᱞ ᱛᱟᱹᱞᱤᱧ ᱫᱚᱦᱚ ᱦᱚᱴᱚ ᱠᱟᱜ, ᱫᱚᱠᱟᱱ ᱵᱟᱞᱟ ᱵᱟᱜᱟᱜ ᱦᱩᱭᱟ᱾ ᱦᱳᱭ, ᱢᱮᱛᱟᱭ ᱱᱚᱜᱼᱚᱭ ᱢᱟ᱾ ᱪᱤᱠᱟᱹᱧ ᱢᱮᱛᱟᱭᱟ ᱥᱮ? ᱟᱨ ᱱᱚᱜᱼᱚᱭ ᱴᱩᱠᱩᱡ ᱱᱚᱣᱟ ᱠᱚᱫᱚ ᱱᱟᱜ᱾ কত করে এগা? কত করে পিস? 20 টাকা পিস। ᱟᱪᱪᱷᱟ, ᱵᱟᱣᱲᱤ ᱛᱤᱱᱟᱹᱜ ᱡᱚᱜᱟᱲ ᱠᱚ? 15 ᱴᱟᱠᱟ ᱯᱤᱥ᱾ 15 ᱴᱟᱠᱟ ᱱᱟᱭ? ᱪᱮᱫ ᱞᱮᱠᱟ? ᱱᱚᱜᱼᱚ ᱱᱚᱝᱠᱟ᱾ ᱟᱨ ᱱᱚᱰᱮ ᱠᱷᱚᱱᱟᱜ ᱫᱚ ᱢᱟᱱᱮ ᱪᱮᱫ ᱞᱮᱠᱟ? ᱵᱟᱭ ᱤᱫᱤᱭᱟ᱾ ᱯᱩᱨᱟᱹ? ᱱᱚᱰᱮ ᱜᱮ ᱵᱟᱹᱜᱤ ᱦᱚᱴᱚ ᱟᱜᱼᱟ ᱡᱚᱛᱚ᱾ ᱟᱵᱚ ᱱᱚᱰᱮ ᱯᱩᱨᱟᱹ ᱯᱷᱳᱱ ᱯᱮ ᱨᱮᱱᱟᱜ ᱥᱩᱵᱤᱫᱷᱟ ᱢᱮᱱᱟᱜᱼᱟ᱾ ᱯᱷᱳᱱ ᱯᱮ ᱨᱮᱱᱟᱜ ᱥᱩᱵᱤᱫᱷᱟ ᱯᱩᱨᱟᱹ᱾ ᱱᱚᱣᱟ ᱠᱚᱫᱚ ᱪᱮᱫ ᱞᱮᱠᱟ? ᱱᱚᱣᱟ ᱠᱚ? ᱱᱚᱣᱟ ᱛᱤᱱᱟᱹᱜ ᱜᱟᱱ? ᱡᱚᱛᱚ 20 ᱴᱟᱠᱟ ᱯᱤᱥ ᱵᱟᱝ? 20 ᱴᱟᱠᱟ᱾ ᱟᱨ ᱱᱚᱣᱟ ᱫᱚ ᱛᱤᱱᱟᱹᱜ ᱴᱟᱠᱟ ᱯᱤᱥ? ᱱᱚᱣᱟ ᱯᱷᱩᱴᱠᱟ ᱴᱟᱜ? 30 ᱴᱟᱠᱟ ᱯᱮᱠᱮᱴ ᱪᱟᱞᱟᱜ ᱠᱟᱱᱟ᱾ 30 ᱴᱟᱠᱟ ᱯᱮᱠᱮᱴ ᱪᱟᱞᱟᱜ ᱠᱟᱱᱟ᱾ 30 ᱴᱟᱠᱟ? ᱵᱟᱭ ᱧᱟᱢᱚᱜ ᱠᱟᱱᱟ᱾ ᱦᱳᱭ ᱛᱚ᱾ ᱯᱩᱨᱟᱹ ᱮᱠᱫᱚᱢ ᱜᱟᱨᱮᱱᱴᱤ ᱢᱟᱞ ᱠᱟᱱᱟ᱾ ᱜᱟᱨᱮᱱᱴᱤ ᱢᱟᱞ ᱯᱩᱨᱟᱹ ᱟᱹᱰᱤ ᱡᱳᱨ ᱦᱮᱸ ᱥᱮ? ᱡᱩᱫᱤ ᱵᱟᱝ ᱵᱷᱟᱜᱮᱜᱼᱟ, ᱯᱩᱭᱥᱟᱹ ᱨᱤᱴᱟᱨᱱ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱡᱳᱨ ᱰᱷᱮ ᱠᱟᱱ ᱫᱚ᱾ গ্যারান্টি আওয়াজ আছে কি? পরবল কত, ইয়া, কত দাম? ଆଉ ସେଠି ପଥର ଅଛି ଭାଇ। কত করে প্যাকেট গা? কত করে? হ্যাঁ? 140 টাকা বান্ডেল। ᱱᱚᱣᱟ? ᱵᱷᱩᱴ ᱵᱷᱩᱴᱩᱜ ᱠᱟᱱᱟ᱾ ᱵᱷᱩᱴ ᱵᱷᱩᱴᱩᱜ ᱠᱟᱱᱟ᱾ ᱦᱚᱸ, ᱱᱤᱛᱚᱜ ᱫᱷᱟᱹᱨᱤᱡ ᱛᱮ ᱯᱮᱭᱟ ᱯᱩᱱᱭᱟ ᱞᱤᱧ ᱰᱷᱟᱭ ᱠᱮᱫᱟ ᱱᱚᱰᱮ ᱠᱷᱚᱱᱟᱜ ᱚᱰᱚᱠ ᱠᱟᱛᱮ᱾ ᱱᱚᱰᱮ ᱠᱷᱚᱱ ᱚᱰᱚᱠ ᱠᱟᱛᱮ? ᱵᱷᱩᱴ ᱵᱷᱩᱴᱩᱜ ᱠᱟᱱᱟ, ᱱᱤᱛᱚᱜ ᱫᱷᱟᱹᱨᱤᱡ ᱛᱮ ᱟᱹᱣᱨᱤ ᱞᱤᱧ ᱰᱷᱟᱭᱟ᱾ ᱟᱪᱪᱷᱟ᱾ ᱚᱱᱟ ᱫᱚ ᱟᱫᱚ ᱫᱚᱦᱚ ᱠᱟᱛᱮ ᱜᱤᱫᱽᱨᱟᱹ ᱜᱮ ᱠᱷᱮᱞ ᱟᱠᱚ ᱱᱟ᱾ ᱠᱷᱮᱞ ᱟᱠᱚ ᱜᱤᱫᱽᱨᱟᱹ ᱥᱮ? ᱠᱷᱮᱞ ᱟᱠᱚ᱾ ᱴᱷᱤᱠ ᱜᱮᱭᱟ ᱛᱚᱵᱮ, ᱦᱟᱸᱰᱮ ᱠᱷᱮᱞ ᱡᱚᱝ ᱯᱷᱩᱴᱠᱟ ᱠᱟᱱᱟ᱾ ᱠᱷᱮᱞ ᱡᱚᱝ ᱯᱷᱩᱴᱠᱟ, ᱪᱤᱠᱟᱹᱭᱟᱢ? ᱪᱮᱫ ᱠᱩᱥᱤ ᱵᱤᱱ ᱵᱩᱡᱷᱟᱹᱣᱟ, ᱪᱮᱫ ᱨᱟᱹᱥᱠᱟᱹ ᱵᱤᱱ ᱵᱩᱡᱷᱟᱹᱣᱟ? ᱨᱟᱹᱥᱠᱟᱹ ᱜᱮ ᱵᱟᱭ ᱵᱩᱡᱷᱟᱹᱜ ᱠᱟᱱᱟ ᱮᱠᱫᱚᱢ, ᱚᱱᱟᱛᱮ ᱰᱷᱟᱭ ᱵᱟᱝᱠᱷᱟᱱ ᱢᱚᱡᱟ ᱵᱟᱝᱟ ᱥᱮ? ᱦᱳᱭ, ᱵᱟᱝ, ᱰᱷᱟᱭ ᱵᱟᱝᱠᱷᱟᱱ ᱢᱚᱡᱟ ᱜᱮ ᱵᱟᱭ ᱵᱩᱡᱷᱟᱹᱜᱼᱟ᱾ ᱚᱱᱠᱟ ᱜᱮ ᱵᱷᱩᱥ ᱵᱷᱩᱥᱩᱜᱼᱟ, ᱪᱮᱫ ᱨᱟᱹᱥᱠᱟᱹᱢ ᱪᱮᱫ ᱨᱟᱹᱥᱠᱟᱹᱢ ᱵᱩᱡᱷᱟᱹᱣᱟ? ᱡᱚᱛᱚ ᱯᱷᱩᱴᱠᱟ ᱚᱱᱠᱟ ᱜᱮ᱾ ᱴᱷᱤᱠ ᱜᱮᱭᱟ, ᱟᱨᱚ ᱧᱮᱞ ᱵᱚᱱ, ᱟᱨ ᱵᱟᱣᱰᱤ ᱦᱟᱴ ᱦᱤᱞᱳᱜ ᱵᱚ ᱦᱟᱛᱟᱣᱟ ᱱᱟ, ᱦᱮᱸ ᱥᱮ? ᱦᱳᱭ, ᱟᱨ ᱵᱟᱣᱰᱤ ᱦᱟᱴ ᱵᱚᱱ ᱧᱮᱞ ᱜᱮ ᱪᱮᱫ ᱞᱮᱠᱟᱱᱟᱜ ᱠᱚ ᱟᱹᱜᱩᱭᱟ᱾ ᱦᱳᱭ, ᱦᱳᱭ, ᱴᱷᱤᱠ ᱜᱮᱭᱟ᱾ ᱟᱨ ᱯᱮ ᱧᱮᱞ ᱠᱮᱫ ᱛᱟᱵᱚᱱᱟ, ᱦᱟᱴ ᱠᱷᱚᱱ ᱢᱟᱱᱮᱧ ᱦᱮᱡ ᱮᱱᱟ᱾ ᱛᱚ ᱦᱟᱴ ᱠᱷᱚᱱ ᱦᱮᱡ ᱠᱟᱛᱮ ᱠᱤᱪᱷᱩ ᱜᱷᱟᱹᱲᱤᱡ ᱦᱩᱭᱱᱟ ᱟᱨ ᱱᱤᱛᱚᱜ ᱚᱲᱟᱜ ᱨᱮ ᱢᱮᱱᱟᱹᱧᱟ᱾ ᱛᱚ ᱦᱟᱴ ᱨᱮ ᱯᱷᱚᱴᱠᱟ ᱠᱚ ᱟᱹᱰᱤ ᱫᱟᱢ ᱜᱮᱠᱚ ᱞᱟᱹᱭᱮᱜᱼᱟ, ᱛᱚ ᱚᱱᱟᱛᱮ ᱯᱷᱚᱴᱠᱟ ᱠᱚ ᱵᱟᱹᱧ ᱦᱟᱛᱟᱣ ᱞᱮᱜᱼᱟ᱾ ᱟᱨ ᱦᱟᱴ ᱠᱷᱚᱱ ᱤᱱᱠᱟᱹ ᱛᱮᱜᱮᱧ ᱨᱩᱣᱟᱹᱲ ᱦᱮᱡ ᱮᱱᱟ, ᱦᱮᱸ ᱥᱮ᱾ ᱟᱨ ᱫᱟᱨᱟᱭ ᱦᱤᱡᱩᱜ ᱠᱟᱱ ᱡᱟᱦᱟᱸ ᱵᱟᱣᱰᱤ ᱦᱟᱴ ᱦᱤᱞᱳᱜ ᱯᱷᱚᱴᱠᱟ ᱠᱚ ᱦᱟᱛᱟᱣ ᱦᱩᱭᱩᱜᱼᱟ ᱟᱨ ᱞᱩᱜᱽᱲᱤ ᱠᱚ ᱦᱟᱛᱟᱣ ᱦᱩᱭᱩᱜᱼᱟ᱾ ᱟᱨ ᱢᱟᱱᱮ ᱰᱟᱠᱛᱚᱨ ᱚᱲᱟᱜ ᱤᱧ ᱪᱟᱞᱟᱣ ᱞᱮᱱᱟ, ᱢᱮᱫ ᱚᱥᱩᱵᱤᱫᱷᱟ ᱤᱫᱤ ᱠᱷᱟᱹᱛᱤᱨ ᱛᱮ᱾ ᱟᱨ ᱜᱟᱯᱟ ᱱᱟᱦᱟᱜ SSC GD exam ᱦᱩᱭᱩᱜ ᱛᱤᱧᱟᱹ, ᱛᱚ ᱚᱱᱟ ᱠᱷᱟᱹᱛᱤᱨ ᱪᱟᱞᱟᱣ ᱦᱩᱭ ᱞᱮᱱᱟ᱾ ᱟᱨ ᱛᱚ ᱴᱷᱤᱠ ᱜᱮᱭᱟ ᱜᱟᱛᱮ ᱠᱚ, ᱟᱨ ᱛᱮᱦᱮᱧ ᱫᱚ ᱱᱟᱦᱟᱜ ᱵᱷᱤᱰᱤᱭᱳ ᱟᱹᱰᱤ ᱡᱤᱞᱤᱧ ᱠᱟᱱᱟ, ᱪᱮᱫᱟᱜ ᱥᱮ ᱟᱨ ᱛᱮᱦᱮᱧ ᱵᱷᱤᱰᱤᱭᱳ ᱤᱱᱠᱟᱹ ᱜᱤᱧ ᱵᱮᱱᱟᱣᱟ᱾ ᱛᱚ ᱜᱟᱯᱟ ᱱᱟᱦᱟᱜ ᱟᱨ ᱵᱚᱱᱵᱷᱳᱡᱽ ᱡᱟᱦᱟᱸ ᱟᱞᱮ ᱜᱷᱟᱴᱥᱤᱞᱟᱹ ᱠᱚᱞᱮᱡᱽ ᱛᱚᱨᱚᱯ ᱠᱷᱚᱱ ᱞᱮ ᱚᱨᱜᱟᱱᱟᱭᱤᱡᱽ ᱟᱠᱟᱫ, ᱟᱹᱫᱤᱵᱟᱹᱥᱤ ᱡᱟᱛᱨᱟ ᱥᱚᱢᱤᱛ ᱟᱞᱮ ᱜᱨᱩᱯ ᱠᱚᱞᱮ ᱚᱨᱜᱟᱱᱟᱭᱤᱡᱽ ᱟᱠᱟᱫ, ᱚᱱᱟ ᱵᱟᱠᱷᱨᱟ ᱛᱮ ᱜᱟᱯᱟ ᱨᱮᱱᱟᱜ ᱵᱷᱤᱰᱤᱭᱳ ᱦᱚᱸ ᱵᱚᱱ ᱧᱮᱞ ᱫᱟᱲᱮᱭᱟᱜᱼᱟ ᱱᱟᱦᱟᱜ᱾ ᱟᱨ ᱚᱱᱟ ᱵᱷᱤᱰᱤᱭᱳ ᱦᱚᱸ ᱯᱩᱨᱟᱹ ᱠᱷᱟᱥ ᱠᱟᱨ ᱤᱧ ᱵᱮᱱᱟᱣ ᱜᱮᱭᱟ ᱱᱟᱦᱟᱜ, ᱪᱮᱫᱟᱜ ᱥᱮ ᱜᱟᱯᱟ ᱟᱨ SSC GD ᱡᱟᱦᱟᱸ ᱮᱠᱡᱟᱢ ᱦᱚᱞ ᱪᱟᱞᱟᱜᱼᱟ᱾ ᱛᱚ ᱚᱸᱰᱮ ᱠᱷᱚᱱ ᱪᱟᱞᱟᱣ ᱠᱟᱛᱮ ᱰᱟᱭᱨᱮᱠᱴ ᱡᱟᱢᱥᱮᱫᱽᱯᱩᱨ ᱤᱧ ᱦᱤᱡᱩᱜᱼᱟ, ᱡᱟᱢᱥᱮᱫᱽᱯᱩᱨ ᱠᱷᱚᱱ ᱪᱟᱞᱟᱜ ᱜᱷᱟᱴᱥᱤᱞᱟᱹ᱾ ᱛᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱛᱟᱵᱚᱱᱟ᱾ ᱟᱨ ᱡᱟᱦᱟᱸ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱡᱩᱫᱤ ᱯᱮ ᱧᱮᱞᱮᱫ ᱠᱟᱱ ᱛᱟᱵᱚᱱᱟ, ᱛᱚ ᱥᱟᱵᱥᱠᱨᱟᱭᱤᱵ ᱛᱟᱵᱚᱱᱟ ᱯᱞᱤᱡᱽ᱾ ᱟᱨ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ, ᱥᱮᱧ ᱠᱮᱪᱮᱫ ᱠᱮᱫ ᱛᱟᱵᱚᱱᱟ᱾ ᱥᱟᱱᱟᱢ ᱠᱚᱜᱮ ᱯᱟᱴᱷᱚᱠ ᱥᱟᱹᱜᱩᱱ ᱧᱤᱫᱟᱹ᱾